ᱡᱚᱦᱟᱨ ᱜᱮ, ᱛᱮᱦᱮᱧ ᱫᱚ ᱠᱮᱨᱞᱟ ᱞᱮ ᱪᱟᱞᱟᱜ ᱠᱟᱱᱟ᱾ ᱥᱨᱤᱡᱤᱛ ᱛᱟᱞᱮ᱾ ᱵᱟᱭ ᱢᱮ ᱜᱮᱫᱚ᱾ ᱵᱟᱭ ᱢᱮ, ᱵᱟᱭ ᱢᱮ᱾ ᱵᱟᱭ ᱢᱮ, ᱵᱟᱭ ᱢᱮ᱾ ᱟᱹᱰᱤ ᱫᱤᱱ ᱵᱟᱫ ᱛᱷᱚᱲᱟ ᱢᱳᱵᱟᱭᱤᱞ ᱦᱚᱸ ᱵᱟᱹᱲᱤᱡ ᱧᱚᱜ ᱠᱟᱱ ᱛᱟᱦᱮᱸᱫ, ᱚᱱᱟᱛᱮ ᱵᱷᱤᱰᱤᱭᱳ ᱵᱟᱞᱮ ᱵᱮᱱᱟᱣ ᱫᱟᱲᱮᱭᱟᱜ ᱠᱟᱱ ᱛᱟᱦᱮᱸᱫ᱾ ᱦᱚᱞᱟ ᱢᱟᱦᱫᱮᱨ ᱜᱮᱞᱮ ᱡᱩᱛ ᱦᱚᱪᱚ ᱠᱟᱫᱟ, ᱚᱱᱟᱛᱮ ᱵᱷᱤᱰᱤᱭᱳ ᱵᱟᱞᱮ ᱵᱮᱱᱟᱣ ᱫᱟᱲᱮᱭᱟᱜ ᱠᱟᱱ ᱛᱟᱦᱮᱸᱫᱼᱟ᱾ ᱛᱮᱦᱮᱧ ᱠᱷᱚᱡ ᱞᱮ ᱥᱴᱟᱨᱴ ᱫᱟ ᱟᱨᱦᱚᱸ᱾ பைக்ல வரியா? பைக்ல மூணு பேர் போக முடியாதா? ᱛᱮᱦᱮᱧ ᱫᱚ ᱠᱮᱨᱞᱟ ᱥᱮᱫ ᱜᱷᱩᱢᱩᱜ ᱞᱮ ᱪᱟᱞᱟᱜ ᱠᱟᱱᱟ᱾ ᱛᱮᱦᱮᱧ ᱞᱮ ᱪᱟᱞᱟᱣ ᱟᱹᱭᱩᱵᱚᱜᱼᱟ, ᱜᱟᱯᱟ ᱫᱤᱱ ᱢᱟᱞᱮ ᱜᱷᱩᱢᱩᱜᱼᱟ᱾ ᱤᱥᱠᱮ ᱵᱟᱫ ᱢᱮᱭᱟᱝ ᱥᱮᱫ ᱞᱮ ᱨᱩᱣᱟᱹᱲᱟ ᱱᱟᱦᱟᱜ᱾ ᱟᱨᱤᱧ ᱧᱮᱞ ᱦᱚᱪᱚ ᱵᱚᱱᱟ, ᱱᱤᱛᱚᱜ ᱵᱚᱥ ᱥᱴᱮᱱᱰ ᱨᱮ ᱢᱮᱱᱟᱜ ᱞᱮᱭᱟ, ᱩᱱᱠᱩ ᱦᱟᱱᱛᱮ ᱨᱮ ᱥᱚᱸᱜᱮ ᱦᱚᱲ᱾ ᱱᱤᱛᱚᱜ ᱟᱞᱮ ᱫᱚ ᱢᱮᱱᱟᱜ ᱞᱮᱭᱟ ᱛᱟᱢᱤᱞᱱᱟᱰᱩ ᱨᱮ, ᱟᱨ ᱛᱟᱢᱤᱞᱱᱟᱰᱩ ᱠᱷᱚᱡ ᱫᱚ ᱠᱮᱨᱞᱟ ᱜᱷᱩᱢᱩᱜ ᱞᱮ ᱪᱟᱞᱟᱜ ᱠᱟᱱᱟ᱾ ᱡᱚᱦᱟᱨ ᱜᱮ, ᱛᱮᱦᱮᱧ ᱫᱚ ᱱᱤᱛᱚᱜ ᱫᱚ 5 ᱵᱟᱡᱟᱜ ᱠᱟᱱᱟ᱾ 5:30 ᱵᱟᱡᱮ ᱜᱟᱹᱰᱤ ᱛᱮᱞᱮ ᱪᱟᱞᱟᱜᱼᱟ᱾ ᱚᱸᱰᱮ ᱠᱷᱚᱡ ᱞᱮ ᱪᱟᱞᱟᱜᱼᱟ ᱯᱚᱞᱟᱪᱤ, ᱯᱚᱞᱟᱪᱤ ᱠᱷᱚᱡ ᱰᱟᱭᱨᱮᱠᱴ ᱠᱮᱨᱞᱟ ᱜᱟᱹᱰᱤ ᱨᱮᱞᱮ ᱫᱮᱡᱚᱜᱼᱟ ᱱᱟᱦᱟᱜ᱾ ᱚᱱᱮ ᱜᱟᱹᱰᱤ ᱛᱮᱞᱮ ᱪᱟᱞᱟᱜ ᱞᱟᱹᱜᱤᱫ᱾ ᱪᱟᱞᱟᱜ ᱠᱟᱱᱟᱞᱮ᱾ ᱚᱱᱮ ᱜᱟᱹᱰᱤ ᱨᱮᱞᱮ ᱫᱮᱡᱚᱜᱼᱟ᱾ ᱵᱚᱥ ᱨᱮᱞᱮ ᱫᱮᱡ ᱮᱱᱟ᱾ ᱵᱟᱭ ᱢᱮ᱾ ᱵᱟᱭ ᱢᱮ, ᱵᱟᱭ᱾ ᱯᱚᱞᱟᱪᱤ ᱛᱮ ᱱᱤᱭᱟᱹ ᱵᱚᱥ ᱪᱟᱞᱟᱜ ᱠᱟᱱᱟ, ᱱᱤᱭᱟᱹ ᱵᱚᱥ ᱨᱮᱞᱮ ᱫᱮᱡ ᱮᱱᱟ᱾ ᱵᱟᱭ ᱢᱮ᱾ ᱵᱟᱭ ᱢᱮ᱾ ᱵᱟᱭ᱾ ᱪᱟᱞᱟᱜ ᱠᱟᱱᱟᱞᱮ ᱯᱚᱞᱟᱪᱤ ᱛᱮ, ᱵᱟᱭ ᱢᱮ᱾ ᱵᱷᱟᱞᱯᱟᱨᱟ ᱵᱟᱡᱟᱨ ᱨᱮ ᱛᱤᱭᱳᱜ ᱞᱮᱱᱟ, ᱚᱸᱰᱮ ᱜᱟᱹᱰᱤ ᱟᱹᱣᱨᱤ ᱪᱟᱹᱞᱩᱭᱟ᱾ ᱚᱸᱰᱮ ᱠᱷᱚᱱ ᱟᱨᱦᱚᱸ ᱞᱮ ᱪᱟᱞᱟᱜᱼᱟ ᱯᱚᱞᱟᱪᱤ ᱵᱟᱡᱟᱨ᱾ ᱛᱤᱭᱳᱜ ᱠᱮᱫᱟᱞᱮ ᱛᱮᱦᱮᱧ ᱱᱤᱛᱚᱜ ᱜᱮ ᱯᱚᱞᱟᱪᱤ ᱵᱚᱥ ᱥᱴᱮᱱᱰ᱾ ᱚᱸᱰᱮ ᱞᱮ ᱯᱷᱮᱰ ᱠᱟᱱᱟ, ᱟᱭᱢᱟ ᱦᱚᱲ ᱢᱮᱱᱟᱜ ᱞᱮᱭᱟ᱾ ᱛᱮᱦᱮᱧᱟᱜ ᱵᱷᱤᱰᱤᱭᱳ ᱱᱚᱸᱰᱮ ᱫᱷᱟᱹᱨᱤᱡ ᱜᱤᱧ ᱫᱚᱦᱚᱭᱮᱫᱟ, ᱟᱨᱦᱚᱸ ᱜᱟᱯᱟ ᱥᱮᱫ ᱧᱮᱞ ᱦᱚᱪᱚ ᱵᱚᱱᱟ᱾ ᱧᱤᱫᱟᱹᱭᱮᱱᱟ, ᱢᱚᱡᱽ ᱛᱮᱦᱚᱸ ᱵᱟᱝ ᱠᱮᱢᱮᱨᱟᱜ ᱠᱟᱱᱟ, ᱚᱱᱟᱛᱮ ᱜᱟᱯᱟ ᱥᱮᱫ ᱧᱮᱞ ᱦᱚᱪᱚ ᱵᱚᱱᱟ᱾